ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱥᱚᱧ ᱱᱟᱯᱟᱭ ᱜᱮ ᱢᱮᱱᱟᱜ ᱯᱮᱭᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱧᱮᱞ ᱫᱟᱲᱮᱭᱟᱹᱧ ᱠᱟᱱ ᱜᱮᱭᱟ ᱯᱮ, ᱢᱟᱱᱮ ᱯᱮᱲᱟ ᱴᱷᱮᱱ ᱞᱮ ᱪᱟᱞᱟᱣ ᱞᱮᱱᱟ ᱠᱟᱠᱤ ᱛᱟᱠᱚ ᱴᱷᱮᱱ ᱯᱟᱴᱟᱵᱤᱸᱫᱷᱟᱹ ᱧᱮᱞ᱾ ᱛᱚ ᱚᱸᱰᱮ ᱠᱷᱚᱱᱟᱜ ᱦᱮᱡ ᱟᱠᱟᱱᱟᱞᱮ᱾ ᱟᱨ ᱵᱟᱨᱥᱤᱧ ᱞᱟᱦᱟ ᱜᱮᱞᱮ ᱦᱮᱡ ᱟᱠᱟᱱᱟ᱾ ᱟᱫᱚ ᱩᱱ ᱥᱚᱢᱚᱭ ᱦᱤᱡᱩᱜ ᱥᱚᱢᱚᱭ ᱫᱚ ᱵᱷᱤᱰᱤᱭᱳ ᱵᱟᱹᱧ ᱠᱚᱨᱟᱣ ᱫᱟᱲᱮ ᱠᱟᱣᱫᱟ, ᱠᱷᱩᱵ ᱦᱚᱨᱚᱵᱚᱨᱚ ᱠᱷᱟᱹᱛᱤᱨ ᱛᱮᱜᱮ᱾ ᱛᱚ ᱟᱹᱰᱤ ᱞᱚᱜᱚᱱ ᱞᱚᱜᱚᱱ ᱜᱮᱞᱮ ᱦᱮᱡ ᱮᱱᱟ, ᱵᱮᱲᱟ ᱰᱩᱵᱩᱡ ᱰᱩᱵᱩᱡ ᱜᱮ᱾ ᱢᱟᱱᱮ ᱞᱟᱸᱜᱟ ᱞᱮᱱᱟ ᱛᱚ ᱡᱟᱹᱯᱤᱫ ᱦᱩᱭ ᱞᱮᱱᱟ ᱚᱸᱰᱮ᱾ ᱛᱟᱨᱯᱚᱨᱮ ᱛᱟᱨᱟᱥᱤᱧ ᱵᱮᱲᱟ ᱞᱮ ᱦᱮᱡ ᱮᱱᱟ᱾ ᱟᱨ ᱩᱱ ᱫᱚ ᱥᱚᱢᱚᱭ ᱦᱚᱸ ᱵᱟᱝ ᱛᱟᱦᱮᱸ ᱠᱟᱱᱟ ᱵᱷᱤᱰᱤᱭᱳ ᱠᱚᱨᱟᱣ ᱨᱮᱱᱟᱜ ᱚᱱᱠᱟ ᱥᱮᱨᱚᱠᱚᱢ ᱟᱨᱠᱤ᱾ ᱟᱨ ᱱᱤᱛᱚᱜ ᱫᱚ ᱵᱟᱹᱵᱩ ᱥᱠᱩᱞᱤᱧ ᱤᱫᱤ ᱦᱚᱴᱚ ᱠᱟᱫᱮᱭᱟ᱾ ᱛᱚ ᱚᱸᱰᱮ ᱠᱷᱚᱱ ᱦᱮᱡ ᱠᱟᱛᱮ ᱜᱮ ᱱᱚᱜᱼᱚᱭ ᱟᱯᱮ ᱠᱚ ᱥᱟᱞᱟᱜ ᱤᱧ ᱨᱚᱯᱚᱲ ᱠᱟᱱᱟ᱾ ᱟᱨ ᱠᱟᱹᱢᱤ ᱠᱚᱫᱚ ᱞᱟᱦᱟ ᱨᱮᱜᱮᱧ ᱠᱚᱨᱟᱣ ᱠᱟᱜᱼᱟ, ᱥᱠᱩᱞ ᱠᱚᱦᱚᱸᱧ ᱜᱟᱥᱟᱣ ᱠᱟᱫᱟ᱾ ᱱᱤᱛᱚᱜ ᱪᱟᱧ ᱞᱚᱞᱚᱭᱮᱫᱟ, ᱪᱟᱧ ᱧᱩᱭ ᱞᱟᱹᱜᱤᱫᱼᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ, ᱛᱮᱦᱮᱧ ᱫᱚ ᱪᱮᱫ ᱞᱮᱠᱟᱭ ᱥᱤᱛᱩᱝ ᱮᱫᱟ᱾ ᱛᱚ ᱟᱹᱰᱤ ᱡᱳᱨ ᱵᱮᱲᱟᱭ ᱨᱟᱠᱟᱵ ᱟᱠᱟᱱᱟ ᱯᱤᱨᱤᱞ ᱯᱤᱨᱤᱞ᱾ ᱛᱚ ᱪᱚᱞᱚ ᱧᱮᱞ ᱛᱟᱵᱚᱱ ᱯᱮ᱾ ᱛᱚ ᱱᱚᱜᱼᱚᱭ ᱪᱟᱧ ᱵᱮᱱᱟᱣ ᱮᱫᱟ ᱟᱨ ᱱᱚᱣᱟ ᱨᱮ ᱤᱱᱰᱟᱠᱥᱚᱱ ᱳᱵᱷᱮᱱ ᱨᱮᱜᱮᱧ ᱵᱮᱱᱟᱣ ᱮᱫᱟ᱾ ᱛᱚ ᱦᱚᱞᱟ ᱨᱮᱜᱮ ᱜᱮᱥ ᱪᱟᱵᱟ ᱟᱠᱟᱱᱟ, ᱵᱟᱞᱮ ᱵᱷᱚᱨᱟᱣ ᱠᱟᱜᱼᱟ᱾ ᱦᱚᱞᱟ ᱫᱚ ᱜᱮᱥ ᱚᱯᱷᱤᱥ ᱵᱚᱱᱫᱚ ᱛᱟᱦᱮᱱᱟ ᱟᱞᱮ ᱥᱮᱫ ᱫᱚ, ᱯᱨᱚᱛᱛᱮᱠ ᱢᱚᱝᱜᱚᱞᱵᱟᱨ ᱠᱮ ᱢᱚᱝᱜᱚᱞᱵᱟᱨ ᱚᱯᱷᱤᱥ ᱠᱚ ᱵᱚᱱᱫᱚᱭᱟ, ᱜᱮᱥ ᱚᱯᱷᱤᱥ᱾ ᱟᱨ ᱠᱳᱱᱳ ᱚᱥᱩᱵᱤᱫᱷᱟ ᱫᱚ ᱵᱟᱝ, ᱱᱚᱣᱟ ᱢᱮᱱᱟᱜᱼᱟ ᱤᱱᱰᱟᱠᱥᱚᱱ ᱳᱵᱷᱮᱱ, ᱱᱚᱣᱟ ᱨᱮᱜᱮ ᱦᱚᱞᱟ ᱫᱟᱠᱟ ᱩᱛᱩ ᱦᱩᱭ ᱠᱟᱱᱟ᱾ ᱪᱟ ᱫᱚ ᱧᱩ ᱦᱩᱭᱮᱱ ᱛᱤᱧᱟ ᱟᱨ ᱱᱤᱛᱚᱜ ᱫᱚ ᱫᱟᱠᱟ ᱠᱚ ᱤᱥᱤᱱ ᱦᱩᱭᱩᱜᱼᱟ᱾ ᱪᱮᱫᱟᱜ ᱥᱮ ᱵᱟᱹᱵᱩ ᱦᱟᱸᱜ ᱩᱱᱤ ᱥᱠᱩᱞ ᱠᱷᱚᱱᱮ ᱦᱮᱡ ᱞᱮᱱᱠᱷᱟᱱ ᱜᱮ ᱟᱵᱟᱨ ᱥᱠᱩᱞ ᱠᱷᱚᱱᱟᱜ ᱦᱮᱡ ᱠᱟᱛᱮ ᱛᱩᱯᱩ ᱡᱚᱢ ᱦᱚᱪᱚᱭᱤᱧ ᱛᱚ, ᱢᱟᱱᱮ ᱵᱟᱢ ᱤᱥᱤᱱ ᱞᱮᱠᱷᱟᱱ ᱫᱚ ᱦᱟᱸᱜ ᱨᱮᱸᱜᱮᱡ ᱛᱮᱜᱮ ᱵᱟᱠᱷᱟᱱ ᱪᱟᱞᱟᱣ ᱦᱩᱭᱩᱜ ᱛᱟᱭᱟ ᱯᱟᱲᱦᱟᱣ᱾ ᱩᱱᱤ ᱴᱤᱭᱩᱥᱚᱱ ᱛᱟᱦᱮᱱ ᱛᱟᱭᱟ 11ᱴᱟ ᱠᱷᱚᱱᱟᱜ᱾ ᱛᱚ ᱴᱷᱤᱠ ᱜᱮᱭᱟ, ᱛᱚᱵᱮ ᱤᱥᱤᱱ ᱵᱟᱥᱟᱝ ᱦᱩᱭ ᱞᱮᱱ ᱜᱮ᱾ ᱱᱤᱛᱚᱜ ᱫᱚ ᱱᱚᱜᱼᱚᱭ ᱫᱟᱠᱟ ᱩᱛᱩᱧ ᱤᱥᱤᱱ ᱫᱟ᱾ ᱛᱚ ᱫᱟᱠᱟ ᱫᱚ ᱤᱥᱤᱱ ᱦᱩᱭ ᱠᱟᱱ ᱛᱤᱧᱟ ᱟᱨ ᱩᱛᱩ ᱤᱥᱤᱱ ᱛᱮᱫᱚ ᱫᱮᱨᱤᱭᱮᱱᱟ᱾ ᱛᱚ ᱫᱟᱠᱟ ᱫᱚ ᱤᱱᱰᱟᱠᱥᱚᱱ ᱳᱵᱷᱮᱱ ᱨᱮᱜᱮᱧ ᱤᱥᱤᱱ ᱠᱟᱜᱼᱟ ᱟᱨ ᱜᱮᱥ ᱚᱰᱟᱨ ᱦᱩᱭ ᱞᱮᱱ ᱛᱟᱦᱮᱸᱜᱼᱟ, ᱚᱱᱟ ᱠᱚ ᱟᱹᱜᱩ ᱦᱚᱴᱚ ᱠᱟᱫᱟ᱾ ᱚᱱᱟ ᱟᱹᱜᱩ ᱦᱚᱴᱚ ᱠᱟᱛᱮ ᱜᱮ ᱱᱚᱜᱼᱚᱭ ᱱᱤᱛᱚᱜ ᱩᱛᱩᱧ ᱪᱚᱸᱫᱟ ᱟᱠᱟᱫᱟ ᱟᱨ ᱱᱤᱛᱚᱜ 10ᱴᱟ ᱵᱟᱡᱟᱣ ᱟᱠᱟᱱᱟ᱾ ᱛᱚ ᱵᱟᱹᱵᱩ ᱟᱡ ᱵᱟ ᱢᱮᱱᱟᱭ ᱜᱮᱭᱟ, ᱩᱱᱤ ᱜᱤᱧ ᱠᱳᱞ ᱠᱮᱫᱮᱭᱟ ᱵᱟᱹᱵᱩ ᱟᱹᱜᱩ ᱫᱚ, ᱟᱨ ᱤᱧ ᱫᱚ ᱵᱟᱹᱧ ᱪᱟᱞᱟᱣ ᱞᱮᱱᱟ᱾ ᱟᱡ ᱢᱮᱱᱟᱭ ᱜᱮᱭᱟ ᱛᱚ ᱚᱲᱟᱜ ᱨᱮ, ᱚᱱᱟ ᱠᱷᱟᱹᱛᱤᱨ ᱜᱮ ᱟᱫᱚ ᱤᱧᱟᱹᱜ ᱫᱚ ᱦᱚᱨᱚᱵᱚᱨᱚ ᱵᱟᱝ ᱦᱩᱭᱩᱜ ᱠᱟᱱ ᱛᱤᱧᱟᱹ, ᱟᱡ ᱜᱮ ᱪᱟᱞᱟᱜ ᱠᱟᱱᱟᱭ᱾ ᱤᱫᱤ ᱫᱚ ᱤᱧ ᱜᱤᱧ ᱤᱫᱤ ᱦᱚᱴᱚ ᱠᱟᱭ ᱠᱟᱱᱟ, ᱟᱭᱟᱜ ᱫᱚ ᱡᱟᱹᱯᱤᱫ ᱢᱟᱱᱮ ᱵᱮᱨᱮᱫ ᱛᱮ ᱫᱮᱨᱤᱜ ᱛᱟᱭᱟ ᱛᱚ, ᱚᱱᱟ ᱠᱷᱟᱹᱛᱤᱨ ᱜᱮ ᱤᱧ ᱜᱤᱧ ᱤᱫᱤ ᱦᱚᱴᱚ ᱠᱟᱭᱟ᱾ ᱟᱨ ᱱᱤᱛᱚᱜ ᱫᱚ ᱡᱚᱛᱚ ᱫᱤᱱ ᱚᱲᱟᱜ ᱨᱮᱜᱮ ᱢᱮᱱᱟᱭᱟ ᱦᱟᱸᱜ, ᱢᱟᱱᱮ ᱱᱤᱛᱚᱜ ᱫᱚ ᱪᱷᱩᱴᱤ ᱠᱚ ᱢᱮᱱᱟᱜᱼᱟ ᱛᱚ ᱥᱠᱩᱞ ᱠᱚ, ᱛᱚ ᱟᱡ ᱜᱮ ᱟᱹᱜᱩᱭᱮᱭᱟᱭ᱾ ᱛᱚ ᱴᱷᱤᱠ ᱜᱮᱭᱟ, ᱩᱛᱩᱧ ᱪᱚᱸᱫᱟ ᱟᱠᱟᱫᱟ, ᱩᱛᱩ ᱜᱚᱫ ᱞᱟᱹᱜᱤᱫ ᱞᱚᱜᱚᱱ ᱞᱚᱜᱚᱱ ᱜᱮ, ᱟᱨ ᱵᱟᱹᱵᱩ ᱦᱤᱡᱩᱜᱼᱟᱭ ᱦᱟᱸᱜ, ᱩᱱᱤ ᱨᱮᱸᱜᱮᱡ ᱮᱭᱟ, ᱛᱩᱯᱩ ᱥᱟᱯᱷᱟ ᱠᱟᱛᱮ ᱫᱟᱠᱟ ᱠᱚ ᱡᱚᱢ ᱛᱮ ᱟᱨᱦᱚᱸ ᱯᱟᱲᱦᱟᱜ ᱮ ᱪᱟᱞᱟᱜᱼᱟ᱾ ᱛᱚ ᱴᱷᱤᱠ ᱜᱮᱭᱟ, ᱛᱚ ᱩᱛᱩ ᱦᱩᱭ ᱞᱮᱱ ᱜᱮ᱾ ᱩᱛᱩ ᱦᱩᱭᱮᱱ ᱛᱤᱧᱟ, ᱫᱟᱠᱟ ᱫᱚ ᱟᱹᱣᱨᱤᱧ ᱡᱚᱢᱟ, ᱯᱚᱨᱮ ᱛᱤᱧ ᱡᱚᱢᱟ ᱦᱟᱸᱜ, ᱵᱟᱹᱵᱩ ᱯᱟᱲᱦᱟᱜ ᱠᱷᱚᱱᱮ ᱦᱮᱡ ᱮᱱᱟ᱾ ᱛᱚ ᱩᱱᱠᱩ ᱨᱩᱢ ᱨᱮ ᱫᱚᱢᱮ ᱠᱚ ᱜᱳᱞ ᱠᱟᱜᱼᱟ, ᱚᱱᱟ ᱠᱷᱟᱹᱛᱤᱨ ᱜᱮ ᱵᱟᱭᱨᱮ ᱨᱤᱧ ᱦᱮᱡ ᱟᱠᱟᱱ ᱛᱮ ᱵᱷᱤᱰᱤᱭᱳᱧ ᱠᱚᱨᱟᱣ ᱮᱫᱟ᱾ ᱛᱚ ᱮᱛᱚ ᱠᱚ ᱜᱳᱞ ᱠᱟᱜᱼᱟ ᱨᱩᱢ ᱨᱮ, ᱢᱟᱱᱮ ᱪᱮᱫ ᱤᱧ ᱞᱟᱹᱭᱟ, ᱪᱮᱫ ᱦᱚᱸ ᱤᱧᱟᱹᱜ ᱨᱚᱲ ᱜᱮ ᱵᱟᱝ ᱠᱚ ᱟᱸᱡᱚᱢ ᱮᱫᱟ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ ᱫᱟᱠᱟ᱾ ᱛᱚ ᱨᱮᱸᱜᱮᱡ ᱠᱟᱱᱟ, ᱱᱤᱛᱚᱜ 1ᱴᱟ ᱵᱟᱡᱟᱜ ᱠᱟᱱᱟ᱾ ᱟᱨ ᱮᱱᱟᱝ ᱜᱮ ᱥᱤᱛᱩᱝ ᱠᱮᱜᱼᱟᱭ, ᱫᱚᱢᱮ ᱥᱤᱛᱩᱝ ᱞᱮᱜᱼᱟᱭ, ᱧᱮᱞ ᱠᱮᱫ ᱜᱮᱭᱟ ᱯᱮ᱾ ᱟᱨ ᱱᱚᱜᱼᱚᱭ ᱱᱤᱛᱚᱜ ᱠᱷᱟᱱ ᱫᱚ ᱢᱟᱱᱮ ᱨᱤᱢᱤᱞ ᱨᱤᱢᱤᱞ ᱵᱷᱟᱵᱽ ᱮᱫᱟ, ᱠᱤ ᱡᱟᱹᱱᱤ ᱪᱤᱠᱟᱹᱭᱮᱫᱟᱭ ᱦᱟᱸᱜ, ᱫᱟᱜ ᱦᱤᱡᱩᱜᱼᱟ ᱥᱮ ᱵᱟᱝ ᱦᱤᱡᱩᱜᱼᱟ ᱵᱟᱹᱧ ᱵᱟᱲᱟᱭᱟ᱾ ᱛᱚ ᱨᱤᱢᱤᱞ ᱨᱤᱢᱤᱞᱮᱜᱼᱟᱭ ᱱᱤᱛᱚᱜ ᱫᱚ᱾ ᱮᱱᱟᱝ ᱫᱚ ᱥᱟᱹᱜᱩᱱ ᱛᱟᱨᱟᱥᱤᱧ, ᱟᱨ ᱱᱤᱛᱚᱜ 5ᱴᱟ 20 ᱵᱟᱡᱟᱜ ᱠᱟᱱᱟ᱾ ᱟᱨ ᱡᱟᱹᱯᱤᱫ ᱠᱷᱚᱱᱟᱜ ᱱᱚᱜᱼᱚᱭ ᱱᱤᱛᱚᱜ ᱞᱮ ᱵᱮᱨᱮᱫ ᱠᱟᱱᱟ, ᱡᱚᱛᱚ ᱦᱚᱲ ᱜᱮᱞᱮ ᱡᱟᱹᱯᱤᱫ ᱞᱮᱫ ᱛᱟᱦᱮᱸᱜᱼᱟ᱾ ᱟᱨ ᱫᱟᱜ ᱮ ᱡᱚᱨᱚᱭᱮᱫ ᱛᱟᱦᱮᱸᱜᱼᱟ, ᱱᱤᱛᱚᱜ ᱦᱚᱸ ᱡᱚᱨᱚᱭᱮᱫᱟ ᱠᱟᱹᱴᱤᱡ ᱠᱟᱹᱴᱤᱡ᱾ ᱛᱚ ᱱᱤᱛᱚᱜ ᱯᱷᱤᱴᱤ ᱯᱷᱤᱴᱤ ᱫᱟᱜ ᱡᱚᱨᱚᱭᱮᱫ ᱜᱮᱭᱟᱭ᱾ ᱟᱨ ᱮᱛᱚ ᱡᱟᱹᱯᱤᱫ ᱦᱩᱭ ᱞᱮᱱᱟ ᱥᱮ, ᱢᱟᱱᱮ ᱪᱮᱫ ᱤᱧ ᱞᱟᱹᱭᱟ, ᱵᱚᱦᱚᱜ ᱠᱚ ᱠᱟᱹᱴᱤᱡ ᱦᱟᱹᱥᱩ ᱦᱟᱹᱥᱩ ᱜᱤᱧ ᱵᱩᱡᱷᱟᱹᱣᱮᱫᱟ᱾ ᱛᱚ ᱚᱱᱟ ᱠᱷᱟᱹᱛᱤᱨ ᱛᱮᱦᱮᱧ ᱫᱚ ᱟᱨ ᱵᱮᱥᱤ ᱜᱤᱧ ᱡᱟᱹᱯᱤᱫ ᱞᱮᱫ ᱛᱟᱦᱮᱸᱜᱼᱟ᱾ ᱛᱚ ᱟᱨ ᱱᱤᱛᱚᱜ ᱵᱟᱹᱵᱩ ᱞᱟᱹᱜᱤᱫ ᱢᱮᱜᱤ ᱠᱚᱧ ᱵᱮᱱᱟᱣ ᱮᱫᱟ᱾ ᱴᱷᱤᱠ ᱜᱮᱭᱟ, ᱛᱚᱵᱮ ᱪᱚᱞᱚ ᱵᱮᱱᱟᱣ ᱦᱩᱭ ᱞᱮᱱ ᱜᱮ᱾ ᱱᱚᱛᱮ ᱮᱛᱚ ᱜᱮ ᱡᱟᱹᱯᱤᱫ ᱦᱩᱭ ᱞᱮᱱᱟ, ᱢᱟᱱᱮ ᱪᱮᱫ ᱤᱧ ᱞᱟᱹᱭᱟ, ᱯᱩᱨᱟᱹ ᱟᱨ ᱮᱢᱱᱤ ᱛᱮᱜᱮ ᱤᱧ ᱫᱚ ᱠᱟᱹᱴᱤᱡ ᱞᱟᱸᱜᱟ ᱞᱟᱸᱜᱟ ᱜᱤᱧ ᱵᱩᱡᱷᱟᱹᱣᱮᱫᱟ, ᱵᱚᱦᱚᱜ ᱦᱟᱹᱥᱩ ᱦᱟᱹᱥᱩ, ᱚᱱᱟ ᱠᱷᱟᱹᱛᱤᱨ ᱫᱚᱢᱮ ᱡᱟᱹᱯᱤᱫ ᱦᱩᱭ ᱞᱮᱱᱟ᱾ ᱟᱨ ᱱᱚᱜᱼᱚᱭ ᱱᱤᱛᱚᱜ ᱱᱚᱣᱟ ᱫᱷᱟᱨᱮ ᱨᱮ ᱫᱚ ᱵᱟᱹᱵᱩ ᱞᱟᱹᱜᱤᱫ ᱢᱮᱜᱤᱧ ᱪᱚᱸᱫᱟ ᱟᱠᱟᱫᱟ᱾ ᱱᱚᱰᱮ ᱫᱚ ᱱᱚᱜᱼᱚᱭ ᱢᱮᱜᱤᱧ ᱵᱮᱱᱟᱣ ᱮᱫᱟ᱾ ᱱᱚᱜᱼᱚᱭ ᱨᱮᱰᱤᱭᱮᱱᱟ ᱵᱟᱹᱵᱩ ᱞᱟᱹᱜᱤᱫ ᱢᱮᱜᱤ᱾ ᱮ ᱵᱮᱴᱟ, ᱱᱟᱭ ᱡᱚᱢ ᱢᱮ᱾ ᱛᱮᱦᱮᱧ ᱢᱟ ᱥᱟᱨᱟᱫᱤᱱ ᱡᱟᱹᱯᱤᱫ ᱛᱮᱜᱮᱞᱮ ᱠᱟᱴᱟᱣ ᱠᱮᱜᱼᱟ᱾ ᱟᱨ ᱱᱤᱛᱚᱜ ᱫᱚ ᱟᱫᱚ ᱱᱚᱜᱼᱚᱭ ᱫᱷᱩᱯ ᱠᱚ ᱟᱛᱟᱨ ᱦᱩᱭᱩᱜᱼᱟ᱾ ᱟᱨ ᱵᱟᱹᱵᱩ ᱱᱚᱜᱼᱚᱭ ᱠᱟᱹᱴᱤᱡ ᱯᱟᱲᱦᱟᱜ ᱤᱧ ᱫᱩᱲᱩᱵ ᱮᱭᱟ᱾ ᱛᱚ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱛᱚ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱱ ᱛᱟᱵᱚᱱ ᱯᱮ᱾ ᱛᱚ ᱢᱟ ᱛᱚᱵᱮ ᱛᱮᱦᱮᱧ ᱫᱚ ᱱᱚᱝᱠᱟ ᱜᱮ, ᱱᱮᱠᱥᱴ ᱵᱷᱤᱰᱤᱭᱳ ᱟᱨᱦᱚᱸ ᱵᱚᱱ ᱧᱟᱯᱟᱢᱟ᱾ ᱵᱟᱭ ᱵᱟᱭ᱾